ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮᱫᱚ ᱯᱮ ᱟᱸᱡᱚᱢᱟ ᱵᱟᱹᱨᱥᱟᱹ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱥᱤᱨᱯᱟᱹᱢᱩᱱᱤ ᱥᱚᱨᱮᱱ ᱟᱨ ᱥᱩᱱᱫᱚᱨᱤ ᱦᱟᱸᱥᱫᱟ᱾ ᱱᱟᱵᱤᱱ ᱜᱮ ᱪᱟᱯᱤᱲᱟ᱾ ᱵᱩᱨᱥᱟᱹ ᱥᱚᱨᱮᱱᱟ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱩᱨᱯᱩᱢᱩᱱᱤ ᱥᱚᱨᱮᱱ ᱟᱨ ᱥᱩᱱᱫᱚᱨᱤ ᱦᱟᱸᱥᱫᱟ᱾ ᱱᱤᱛᱚᱜ ᱫᱚ ᱠᱷᱚᱵᱚᱨ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱽᱨᱚᱢ᱾ ᱠᱚᱨᱳᱱᱟ ᱟᱣᱦᱟᱞ ᱨᱮᱜᱮ ᱴᱳᱠᱤᱭᱳ ᱚᱞᱤᱢᱯᱤᱠ ᱨᱮᱭᱟᱜ ᱛᱮᱦᱮᱧᱟᱜ ᱩᱱᱩᱰᱷᱟᱹᱣ ᱟᱠᱷᱲᱟ ᱫᱚ ᱥᱟᱯᱲᱟᱣ ᱟᱠᱟᱱᱟ᱾ ᱠᱳᱵᱷᱤᱰ ᱚᱛᱤᱢᱟᱨᱤ ᱠᱟᱨᱚᱱᱟᱜ ᱛᱮ ᱢᱤᱫ ᱥᱮᱨᱢᱟ ᱴᱷᱮᱞᱟᱣ ᱟᱠᱟᱱ ᱨᱮ ᱱᱚᱣᱟ ᱠᱷᱮᱞᱚᱸᱰ ᱨᱮᱭᱟᱜ ᱩᱱᱩᱰᱷᱟᱹᱣ ᱟᱠᱷᱲᱟ ᱨᱮ ᱠᱚᱨᱳᱱᱟ ᱩᱱᱩᱪᱟᱹᱲ ᱮᱲᱟᱣ ᱞᱟᱹᱜᱤᱫ ᱡᱚᱛᱚ ᱠᱚᱛᱮ 950 ᱡᱚᱱᱟ ᱦᱚᱲ ᱥᱮᱴᱮᱨ ᱢᱮᱱᱟᱜ ᱠᱚᱣᱟ᱾ ᱵᱷᱟᱨᱚᱛ ᱨᱮᱭᱟᱜ ᱡᱟᱹᱛᱤᱭᱟᱹ ᱪᱤᱨ ᱫᱚᱭ ᱟᱥᱮᱱᱮᱫ ᱠᱟᱱᱟ ᱦᱚᱠᱤ ᱫᱚᱞ ᱨᱮᱱ ᱠᱮᱯᱴᱮᱱ ᱢᱚᱱᱯᱨᱤᱛ ᱥᱤᱝ ᱟᱨ ᱵᱚᱠᱥᱟᱨ ᱮᱢᱥᱤ ᱢᱮᱨᱤ ᱠᱚᱢ᱾ ᱱᱚᱣᱟ ᱥᱟᱯᱲᱟᱣ ᱟᱠᱷᱲᱟ ᱨᱮ 10 ᱡᱚᱱᱟ ᱠᱷᱮᱞᱚᱸᱰ ᱜᱟᱹᱠᱷᱩᱲᱤᱭᱟᱹ ᱥᱟᱶᱛᱮ ᱵᱷᱟᱨᱚᱛ ᱨᱮᱱ 25 ᱡᱚᱱᱟ ᱛᱮᱦᱮᱧ ᱠᱚ ᱥᱮᱞᱮᱫ ᱟᱠᱟᱱᱟ᱾ ᱯᱚᱱᱚᱛ ᱥᱚᱵᱷᱟ ᱨᱮ ᱛᱚᱛᱛᱷᱚ ᱛᱟᱠᱱᱤᱠᱤ ᱢᱚᱱᱛᱨᱤᱣᱟᱜ ᱛᱤ ᱠᱷᱚᱱ ᱵᱟᱭᱟᱱ ᱠᱚᱯᱤ ᱨᱮᱡ ᱠᱟᱛᱮ ᱚᱲᱮᱡ ᱜᱤᱰᱤ ᱠᱟᱜ ᱜᱷᱚᱴᱱᱟ ᱨᱮ ᱛᱨᱤᱱᱚᱢᱩᱞ ᱠᱚᱝᱜᱨᱮᱥ ᱮᱢᱯᱤ ᱰᱚᱠᱴᱚᱨ ᱥᱟᱱᱛᱚᱱᱩ ᱥᱮᱱ ᱫᱚ ᱯᱩᱨᱟᱹ ᱡᱟᱹᱯᱩᱫ ᱠᱷᱮᱯ ᱫᱩᱯᱲᱩᱵ ᱠᱷᱚᱱ ᱠᱚ ᱥᱟᱥᱯᱮᱱᱰ ᱟᱠᱟᱫᱮᱭᱟ᱾ ᱥᱚᱵᱷᱟ ᱨᱮᱱ ᱪᱮᱭᱟᱨᱢᱮᱱ ᱢᱟᱱᱚᱛᱟᱱ ᱮᱢ ᱵᱷᱮᱝᱠᱟᱭᱟ ᱱᱟᱭᱰᱩ ᱫᱚ ᱛᱮᱦᱮᱧ ᱫᱩᱯᱲᱩᱵ ᱮᱛᱚᱦᱚᱵ ᱨᱮᱜᱮ ᱱᱚᱣᱟ ᱨᱟᱭ ᱨᱮᱭᱟᱜ ᱠᱟᱛᱷᱟ ᱫᱚᱭ ᱞᱟᱹᱭ ᱥᱚᱫᱚᱨ ᱠᱮᱫᱟ᱾ ᱰᱚᱠᱴᱚᱨ ᱥᱮᱱ ᱫᱚ ᱤᱱᱟᱹ ᱜᱷᱟᱹᱲᱤᱡ ᱨᱮᱜᱮ ᱥᱚᱵᱷᱟ ᱵᱟᱹᱜᱤᱣᱟᱜ ᱮ ᱢᱮᱛᱟᱫᱮᱭᱟ᱾ ᱱᱚᱛᱮ ᱯᱮᱜᱟᱥᱟᱥ ᱤᱥᱩ ᱨᱮ ᱛᱮᱦᱮᱧ ᱦᱚᱸ ᱥᱚᱝᱥᱚᱫ ᱨᱮᱭᱟᱜ ᱵᱟᱱᱟᱨ ᱠᱟᱸᱫᱷᱟ ᱞᱚᱞᱚ ᱞᱮᱱ ᱛᱟᱦᱮᱱᱟ᱾ ᱥᱟᱱᱛᱚᱱᱩ ᱥᱮᱱ ᱥᱟᱥᱯᱮᱱᱰ ᱟᱠᱟᱫᱮ ᱨᱟᱭ ᱨᱮ ᱛᱨᱤᱱᱚᱢᱩᱞ ᱠᱚᱝᱜᱨᱮᱥ ᱮᱢᱯᱤ ᱠᱚᱫᱚ ᱯᱚᱱᱚᱛ ᱥᱚᱵᱷᱟ ᱨᱮ ᱵᱤᱨᱳᱫᱷ ᱠᱚ ᱥᱚᱫᱚᱨ ᱟᱠᱟᱫᱟ᱾ ᱠᱚᱝᱜᱨᱮᱥ, ᱰᱤᱮᱢᱠᱮ, ᱥᱤᱵᱥᱮᱱᱟ ᱟᱨ ᱟᱨᱡᱮᱰᱤ ᱟᱨ ᱮᱴᱟᱜ ᱵᱤᱨᱳᱫᱷᱤ ᱥᱚᱦᱮᱫ ᱠᱚᱦᱚᱸ ᱯᱷᱳᱱ ᱟᱛᱮᱱ ᱵᱤᱨᱩᱫᱽ ᱨᱮ ᱦᱩᱞᱥᱟᱹᱭ ᱠᱚ ᱥᱚᱫᱚᱨ ᱟᱠᱟᱫᱟ᱾ ᱞᱳᱠᱥᱚᱵᱷᱟ ᱨᱮᱦᱚᱸ ᱯᱮᱜᱟᱥᱟᱥ ᱤᱥᱩ ᱵᱟᱵᱚᱛ ᱨᱮ ᱯᱚᱱᱚᱛ ᱥᱚᱵᱷᱟ ᱞᱮᱠᱟᱜᱮ ᱚᱵᱚᱥᱛᱟ ᱫᱚ ᱛᱟᱦᱮᱸ ᱠᱟᱱᱟ᱾ ᱯᱮᱜᱟᱥᱟᱥ ᱥᱯᱟᱭᱣᱮᱭᱟᱨ ᱛᱟᱞᱟᱛᱮ ᱯᱷᱳᱱ ᱟᱛᱮᱱ ᱨᱮᱭᱟᱜ ᱵᱤᱪᱟᱹᱨ ᱨᱤᱯᱳᱨᱴ ᱨᱮᱭᱟᱜ ᱤᱱᱠᱩᱭᱟᱨᱤ ᱨᱮ ᱠᱚᱝᱜᱨᱮᱥ, ᱛᱨᱤᱱᱚᱢᱩᱞ ᱠᱚᱝᱜᱨᱮᱥ ᱟᱨ ᱮᱴᱟᱜ ᱵᱤᱨᱳᱫᱷᱤ ᱫᱚᱞ ᱨᱮᱱ ᱞᱤᱰᱟᱨ ᱠᱚ ᱳᱭᱮᱞ ᱨᱮ ᱟᱬᱜᱚ ᱠᱟᱛᱮ ᱥᱞᱳᱜᱟᱱ ᱠᱚ ᱮᱢ ᱟᱠᱟᱫᱟ᱾ ᱴᱤᱮᱢᱥᱤ ᱥᱚᱝᱥᱚᱫᱤᱭᱚ ᱫᱚᱞ ᱫᱚ ᱥᱟᱱᱟᱢ ᱠᱚᱣᱟᱜ ᱦᱮᱸᱥᱟᱹᱨᱤ ᱞᱮᱠᱟᱛᱮ ᱢᱚᱢᱚᱛᱟ ᱵᱮᱱᱟᱨᱡᱤᱣᱟᱜ ᱛᱤ ᱨᱮᱜᱮ ᱥᱚᱝᱥᱚᱫᱤᱭᱚ ᱫᱚᱞ ᱟᱹᱭᱩᱨ ᱨᱮᱭᱟᱜ ᱯᱨᱚᱥᱛᱟᱵ ᱫᱚ ᱟᱛᱟᱝ ᱟᱠᱟᱱᱟ᱾ ᱛᱮᱦᱮᱧ ᱱᱟᱣᱟ ᱫᱤᱞᱞᱤ ᱨᱮ ᱛᱨᱤᱱᱚᱢᱩᱞ ᱠᱚᱝᱜᱨᱮᱥ ᱯᱚᱱᱚᱛ ᱥᱚᱵᱷᱟ ᱨᱮᱱ ᱞᱤᱰᱟᱨ ᱰᱮᱨᱮᱠ ᱳᱵᱨᱟᱭᱚᱱ ᱟᱨ ᱥᱩᱠᱷᱮᱱᱫᱩ ᱥᱮᱠᱷᱚᱨ ᱛᱟᱹᱠᱤᱱ ᱫᱚ ᱠᱷᱚᱵᱚᱨᱤᱭᱟᱹ ᱠᱚᱴᱷᱮᱱ ᱱᱚᱣᱟ ᱠᱤᱱ ᱥᱚᱫᱚᱨ ᱟᱠᱟᱫᱟ᱾ ᱯᱚᱪᱷᱤᱢ ᱵᱟᱝᱞᱟ ᱯᱚᱱᱚᱛ ᱥᱚᱨᱠᱟᱨ ᱫᱚ 25 ᱥᱮᱨᱢᱟ ᱠᱷᱚᱱ ᱪᱮᱛᱟᱱ ᱨᱮᱱ ᱛᱤᱨᱞᱟᱹ ᱦᱚᱯᱚᱱ ᱠᱚ ᱪᱟᱸᱫᱚᱠᱤᱭᱟᱹ ᱛᱤ ᱠᱷᱚᱨᱪᱟ ᱵᱟᱵᱚᱛ ᱨᱮ ᱴᱟᱠᱟ ᱮᱢᱟᱣᱟᱠᱚ ᱞᱟᱹᱜᱤᱫ ᱫᱟᱨᱟᱠᱟᱱ 1 ᱥᱮᱯᱴᱮᱢᱵᱚᱨ ᱠᱷᱚᱱ ᱞᱚᱠᱠᱷᱤ ᱵᱷᱟᱱᱰᱟᱨ ᱧᱩᱛᱩᱢᱟᱱ ᱯᱟᱱᱛᱷᱟᱭ ᱪᱟᱹᱞᱩᱭᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱟᱱᱟᱨᱡᱤᱣᱟᱜ ᱟᱹᱭᱩᱨ ᱛᱮ ᱛᱮᱦᱮᱧ ᱱᱚᱵᱟᱱᱱᱚ ᱨᱮ ᱯᱚᱱᱚᱛ ᱢᱚᱱᱛᱨᱤ ᱢᱟᱱᱰᱮᱨᱟᱜ ᱫᱩᱯᱲᱩᱵ ᱨᱮ ᱱᱚᱣᱟ ᱯᱨᱚᱥᱛᱟᱵ ᱫᱚ ᱟᱛᱟᱝ ᱟᱠᱟᱱᱟ᱾ ᱤᱱᱟᱹ ᱛᱟᱭᱚᱢ ᱠᱷᱚᱵᱚᱨᱤᱭᱟᱹ ᱠᱚᱭ ᱢᱮᱛᱟᱫ ᱠᱚᱣᱟ ᱡᱮ ᱱᱚᱣᱟ ᱞᱟᱹᱜᱤᱫ ᱛᱮ 16 ᱟᱜᱚᱥᱴ ᱠᱷᱚᱱ 15 ᱥᱮᱯᱴᱮᱢᱵᱚᱨ ᱦᱟᱹᱵᱤᱡ ᱜᱚᱴᱟ ᱯᱚᱱᱚᱛ ᱨᱮᱜᱮ ᱫᱩᱣᱟᱨᱮ ᱥᱚᱨᱠᱟᱨ ᱠᱮᱢᱯ ᱥᱟᱯᱲᱟᱜᱼᱟ᱾ ᱛᱚᱵᱮ ᱢᱮᱱᱠᱷᱟᱱ ᱱᱩᱠᱨᱤ ᱟᱨ ᱯᱮᱱᱥᱚᱱ ᱠᱚ ᱧᱟᱢᱮᱫ ᱠᱟᱱ ᱛᱤᱨᱞᱟᱹ ᱠᱚᱫᱚ ᱞᱚᱠᱠᱷᱤ ᱵᱷᱟᱱᱰᱟᱨ ᱨᱮᱭᱟᱜ ᱥᱩᱵᱤᱫᱷᱟ ᱫᱚ ᱵᱟᱠᱚ ᱧᱟᱢᱟ᱾ ᱢᱮᱱ ᱛᱚᱨᱟ ᱜᱟᱱᱚᱜᱼᱟ, ᱱᱚᱣᱟ ᱯᱟᱱᱛᱷᱟ ᱨᱮ ᱛᱚᱯᱚᱥᱤᱞᱤ ᱡᱟᱹᱛᱤ ᱟᱨ ᱩᱯᱚᱡᱟᱹᱛᱤ ᱛᱤᱨᱞᱟᱹ ᱠᱚ ᱞᱟᱹᱜᱤᱫ ᱪᱟᱸᱫᱚ ᱨᱮ 1000 ᱟᱨ ᱥᱟᱫᱷᱟᱨᱚᱱ ᱡᱟᱹᱛᱤ ᱨᱮᱱ ᱠᱚ ᱞᱟᱹᱜᱤᱫ ᱴᱟᱠᱟ ᱠᱟᱛᱮᱫ ᱮᱢᱟᱣᱟᱠᱚ ᱦᱩᱭᱩᱜᱼᱟ ᱢᱮᱱᱛᱮ ᱯᱚᱱᱚᱛ ᱥᱚᱨᱠᱟᱨ ᱥᱮᱡ ᱠᱷᱚᱱ ᱢᱟᱲᱟᱝ ᱨᱮᱜᱮ ᱞᱟᱹᱭ ᱟᱠᱟᱱᱟ᱾ ᱠᱟᱹᱣᱰᱤ ᱱᱤᱛᱤ ᱜᱟᱹᱠᱷᱩᱲᱤᱭᱟᱹ ᱢᱟᱱᱚᱛᱟᱱ ᱚᱢᱚᱨᱛᱚ ᱥᱮᱱᱟᱜ ᱜᱟᱶᱛᱟ ᱯᱨᱚᱛᱤᱪᱤ ᱴᱨᱟᱥᱴ ᱫᱚ ᱱᱮ ᱦᱚᱲᱟᱜ ᱞᱟᱹᱞᱤᱥ ᱠᱚ ᱥᱚᱞᱦᱮᱭ ᱨᱮ ᱯᱚᱱᱚᱛ ᱥᱚᱨᱠᱟᱨᱟᱜ ᱠᱩᱨᱩᱢᱩᱴᱩ ᱫᱚᱭ ᱥᱟᱨᱦᱟᱣ ᱟᱠᱟᱫᱟ᱾ ᱴᱨᱟᱥᱴ ᱦᱟᱞᱮᱱᱟᱜ ᱥᱚᱢᱤᱠᱠᱷᱟ ᱨᱤᱯᱳᱨᱴ ᱨᱮ ᱱᱚᱣᱟ ᱵᱟᱵᱚᱛ ᱨᱮ ᱟᱛᱟᱝ ᱟᱠᱟᱱ ᱯᱚᱱᱚᱛ ᱥᱚᱨᱠᱟᱨᱟᱜ ᱵᱟᱨᱭᱟ ᱠᱟᱹᱢᱤᱦᱚᱨᱟ, ᱫᱤᱫᱤ ᱠᱮ ᱵᱚᱞᱚ ᱟᱨ ᱫᱩᱣᱟᱨᱮ ᱥᱚᱨᱠᱟᱨ ᱯᱟᱱᱛᱷᱟ ᱠᱤᱱ ᱨᱮᱭᱟᱜ ᱚᱨᱡᱚ ᱥᱟᱵ ᱨᱟᱠᱟᱵ ᱟᱠᱟᱱᱟ᱾ ᱱᱚᱣᱟ ᱠᱤᱱ ᱯᱟᱱᱛᱷᱟ ᱛᱟᱞᱟᱛᱮ ᱱᱮ ᱦᱚᱲᱟᱜ ᱥᱟᱭᱠᱟᱲᱟ 95 ᱦᱤᱸᱥ ᱞᱟᱹᱞᱤᱥ ᱨᱮᱭᱟᱜ ᱥᱚᱞᱦᱮ ᱟᱠᱟᱱᱟ᱾ ᱢᱮᱱ ᱛᱚᱨᱟ ᱜᱟᱱᱚᱜᱼᱟ, ᱥᱚᱨᱠᱟᱨᱤ ᱯᱟᱱᱛᱷᱟ ᱠᱚ ᱨᱮᱭᱟᱜ ᱥᱩᱵᱤᱫᱷᱟ ᱦᱚᱲ ᱠᱚᱣᱟᱜ ᱫᱩᱣᱟᱹᱨ ᱨᱮ ᱥᱮᱴᱮᱨ ᱠᱟᱜ ᱟᱨ ᱥᱟᱱᱟᱢ ᱞᱮᱠᱟᱱ ᱞᱟᱹᱞᱤᱥ ᱠᱚ ᱨᱮᱭᱟᱜ ᱩᱥᱟᱹᱨᱟ ᱥᱚᱞᱦᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱟᱱᱟᱨᱡᱤ ᱫᱚ ᱫᱤᱫᱤ ᱠᱮ ᱵᱚᱞᱚ ᱟᱨ ᱫᱩᱣᱟᱨᱮ ᱥᱚᱨᱠᱟᱨ ᱯᱟᱱᱛᱷᱟ ᱠᱤᱱᱮ ᱮᱛᱚᱦᱚᱵ ᱟᱠᱟᱫᱟ᱾ ᱠᱨᱤᱯᱴᱳᱠᱟᱨᱮᱱᱥᱤ ᱵᱟᱵᱚᱛ ᱨᱮ ᱠᱟᱛᱷᱟ ᱨᱟᱯᱟᱪᱟᱜ ᱠᱷᱟᱹᱛᱤᱨ ᱵᱷᱟᱨᱚᱛ ᱨᱮᱭᱟᱜ ᱨᱤᱡᱟᱨᱵᱷ ᱵᱮᱝᱠ ᱫᱚ ᱫᱟᱨᱟᱠᱟᱱ ᱫᱤᱱ ᱨᱮ ᱰᱤᱡᱤᱴᱟᱞ ᱠᱟᱹᱣᱰᱤ ᱪᱟᱹᱞᱩᱭ ᱨᱮᱭᱟᱜ ᱮ ᱯᱚᱱᱛᱷᱟᱣ ᱟᱠᱟᱫᱟ᱾ ᱟᱨᱵᱤᱟᱭ ᱨᱮᱱ ᱰᱮᱯᱩᱴᱤ ᱜᱚᱵᱷᱚᱨᱱᱚᱨ ᱢᱟᱱᱚᱛᱟᱱ ᱴᱤ ᱨᱚᱵᱤᱥᱚᱝᱠᱚᱨ ᱫᱚᱭ ᱢᱮᱱ ᱟᱠᱟᱫᱟ ᱡᱮ ᱫᱷᱟᱯ ᱠᱮ ᱫᱷᱟᱯ ᱱᱚᱣᱟ ᱥᱮᱱᱴᱨᱟᱞ ᱵᱮᱝᱠ ᱫᱚ ᱰᱤᱡᱤᱴᱟᱞ ᱠᱟᱨᱮᱱᱥᱤ ᱪᱟᱹᱞᱩᱭ ᱡᱚᱥ ᱨᱮ ᱩᱱᱠᱩ ᱫᱚᱠᱚ ᱠᱟᱹᱢᱤᱭᱮᱫ ᱠᱟᱱᱟ᱾ ᱯᱟᱹᱭᱠᱟᱹᱨᱤ ᱟᱨ ᱠᱷᱩᱪᱨᱟᱹ ᱠᱟᱨᱵᱟᱨ ᱨᱮ ᱯᱟᱭᱞᱚᱴ ᱯᱟᱱᱛᱷᱟ ᱞᱮᱠᱟᱛᱮ ᱫᱟᱨᱟᱠᱟᱱ ᱫᱤᱱ ᱨᱮ ᱱᱚᱣᱟ ᱵᱮᱵᱚᱥᱛᱷᱟ ᱫᱚ ᱠᱟᱹᱢᱤ ᱨᱮ ᱞᱟᱹᱜᱩ ᱫᱟᱲᱮᱭᱟᱜᱼᱟ᱾ ᱛᱚᱸᱜᱮ ᱥᱮᱨᱢᱟ ᱨᱮᱭᱟᱜ ᱦᱟᱭ ᱢᱟᱫᱽᱨᱟᱥᱟ ᱟᱞᱤᱢ ᱯᱷᱟᱡᱤᱞ ᱨᱮᱭᱟᱜ ᱚᱨᱡᱚ ᱩᱪᱷᱟᱹᱱ ᱟᱠᱟᱱᱟ᱾ ᱢᱟᱫᱽᱫᱷᱚᱢᱤᱠ ᱞᱮᱠᱟᱜᱮ 100 ᱦᱤᱸᱥ ᱵᱤᱰᱟᱹᱣᱤ ᱜᱮ ᱢᱩᱞᱞᱟᱭᱚᱱ ᱨᱮᱠᱚ ᱯᱟᱥ ᱟᱠᱟᱫᱟ᱾ ᱛᱚᱵᱮ ᱵᱤᱰᱟᱹᱣ ᱵᱟᱝ ᱦᱩᱭ ᱟᱠᱟᱱ ᱨᱮ ᱢᱮᱫᱷᱟ ᱞᱤᱥᱴᱤ ᱫᱚ ᱵᱟᱝ ᱥᱚᱫᱚᱨ ᱟᱠᱟᱱᱟ᱾ ᱱᱮᱥ ᱦᱟᱭ ᱢᱟᱫᱽᱨᱟᱥᱟ ᱨᱮ ᱵᱤᱰᱟᱹᱦᱤ ᱠᱚᱣᱟᱜ ᱞᱮᱠᱷᱟ ᱫᱚ ᱛᱟᱦᱮᱸ ᱠᱟᱱᱟ 5607 ᱡᱚᱱᱟ᱾ ᱛᱮᱦᱮᱧ ᱫᱚ ᱡᱟᱹᱛᱤᱭᱟᱹ ᱩᱪᱷᱟᱹᱱ ᱢᱟᱦᱟ ᱠᱟᱱᱟ᱾ 1927 ᱥᱟᱞ ᱨᱮᱭᱟᱜ ᱛᱮᱦᱮᱧᱟᱜ ᱫᱤᱱ ᱨᱮᱜᱮ ᱵᱳᱢᱵᱮ ᱥᱴᱮᱥᱚᱱ ᱠᱷᱚᱱ ᱫᱤᱥᱚᱢ ᱨᱮᱭᱟᱜ ᱯᱟᱹᱦᱤᱞ ᱵᱮᱛᱟᱨ ᱢᱮᱱᱮᱫ ᱨᱮᱰᱤᱭᱳ ᱩᱪᱷᱟᱹᱱ ᱫᱚ ᱮᱦᱚᱵ ᱞᱮᱱ ᱛᱟᱦᱮᱱᱟ᱾ ᱵᱷᱟᱨᱚᱛ ᱫᱤᱥᱚᱢ ᱨᱮᱱ 99 ᱥᱟᱭ ᱦᱤᱸᱥ ᱦᱚᱲ ᱱᱤᱛᱚᱜ ᱟᱠᱟᱥᱵᱟᱱᱤ ᱨᱮᱭᱟᱜ ᱟᱠᱷᱲᱟ ᱠᱚ ᱟᱸᱡᱚᱢᱮᱫ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱫᱚᱝ ᱥᱮᱨᱮᱧ᱾ ᱥᱮᱨᱮᱧ ᱮᱫᱟᱭ ᱞᱚᱠᱠᱷᱤᱨᱟᱢ ᱢᱩᱨᱢᱩ᱾ ᱟᱞᱮ ᱪᱟᱴᱠᱟ ᱦᱟᱨᱮ ᱢᱟᱡᱚᱲ ᱛᱮ ᱦᱤᱡᱚᱲ ᱫᱟᱨᱮ, ᱟᱞᱮ ᱪᱟᱴᱠᱟ ᱦᱟᱨᱮ ᱢᱟᱡᱚᱲ ᱛᱮ ᱦᱤᱡᱚᱲ ᱫᱟᱨᱮ, ᱡᱤᱨᱟᱹ ᱰᱟᱹᱨᱤᱥᱤ ᱦᱚᱛᱮ ᱥᱟᱠᱟᱢᱮ ᱯᱤᱲᱤ ᱯᱤᱲ, ᱞᱮᱠᱮᱨ ᱡᱤᱨᱟᱹ ᱰᱟᱹᱨᱤᱥᱤ ᱦᱚᱛᱮ ᱥᱟᱠᱟᱢᱮ ᱯᱤᱲᱤ ᱯᱤᱲ᱾ ᱡᱟᱹᱨᱤ ᱡᱟᱨᱱᱟ ᱦᱟᱨᱮ ᱢᱟ ᱠᱟᱫᱟᱢᱮ ᱢᱟᱞ ᱨᱮ ᱢᱟ, ᱡᱟᱹᱨᱤ ᱡᱟᱨᱱᱟ ᱦᱟᱨᱮ ᱢᱟ ᱠᱟᱫᱟᱢᱮ ᱢᱟᱞ ᱨᱮ ᱢᱟ, ᱡᱤᱨᱟᱹ ᱰᱮᱨ ᱜᱟᱛᱮ ᱴᱮᱞᱤ ᱜᱟᱥᱟᱣ ᱛᱮ ᱠᱮᱡ ᱛᱮ ᱠᱮᱡ, ᱢᱟᱥᱮ ᱡᱤᱨᱮᱰᱮᱨ ᱜᱟᱛᱮ ᱴᱷᱤᱞᱤ ᱜᱟᱥᱟᱣ ᱛᱮᱠᱮᱡ ᱛᱮᱠᱮᱡ᱾ ᱟᱞᱮ ᱪᱟᱴᱠᱟ ᱦᱟᱨᱮ ᱢᱟ ᱡᱚᱲ ᱛᱮ ᱦᱤᱡᱚᱲ ᱫᱟᱨᱮ, ᱟᱞᱮ ᱪᱟᱴᱠᱟ ᱦᱟᱨᱮ ᱢᱟ ᱡᱚᱲ ᱛᱮ ᱦᱤᱡᱚᱲ ᱫᱟᱨᱮ, ᱡᱤᱨᱮᱰᱮᱨ ᱥᱤᱥᱤᱨ ᱦᱚᱭᱛᱮ ᱥᱟᱠᱟᱢ ᱯᱤᱲᱤ ᱯᱤᱲ, ᱞᱮᱠᱮᱫ ᱡᱤᱨᱮᱰᱮᱨ ᱥᱤᱥᱤᱨ ᱦᱚᱭᱛᱮ ᱥᱟᱠᱟᱢ ᱯᱤᱲᱤ ᱯᱤᱲ᱾ ᱡᱟᱹᱨᱤ ᱡᱟᱨᱱᱟ ᱦᱟᱨᱮ ᱢᱟ ᱠᱟᱫᱟᱢ ᱦᱮᱢᱟᱞ ᱨᱮ ᱢᱟ, ᱡᱟᱹᱨᱤ ᱡᱟᱨᱱᱟ ᱦᱟᱨᱮ ᱢᱟ ᱠᱟᱫᱟᱢ ᱦᱮᱢᱟᱞ ᱨᱮ ᱢᱟ, ᱡᱤᱨᱮᱰᱮᱨ ᱜᱟᱛᱮᱧ ᱴᱷᱤᱞᱤ ᱜᱟᱥᱟᱣ ᱛᱮᱠᱮᱡ ᱛᱮᱠᱮᱡ, ᱢᱟᱥᱮ ᱡᱤᱨᱮᱰᱮᱨ ᱜᱟᱛᱮᱧ ᱴᱷᱤᱞᱤ ᱜᱟᱥᱟᱣ ᱛᱮᱠᱮᱡ ᱛᱮᱠᱮᱡ᱾ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟᱭ ᱞᱚᱠᱠᱷᱤᱨᱟᱢ ᱢᱩᱨᱢᱩ᱾ ᱱᱤᱭᱟᱹ ᱛᱟᱭᱱᱚᱢ ᱫᱚ ᱯᱩᱨᱩᱫᱷᱩᱞ ᱠᱚᱣᱟᱜ ᱟᱠᱷᱲᱟ ᱨᱮ ᱟᱸᱡᱚᱢᱟᱯᱮ ᱚᱵᱤᱱᱟᱥ ᱥᱚᱨᱮᱱ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱥᱤᱛᱟᱹᱨᱟᱢ ᱵᱟᱥᱠᱮ᱾ ᱛᱮᱦᱮᱧᱟᱜ ᱯᱩᱨᱩᱫᱷᱩᱞ ᱟᱠᱷᱲᱟ ᱨᱮ ᱱᱮᱣᱛᱟ ᱟᱠᱟᱫᱮᱭᱟᱞᱮ ᱢᱤᱫ ᱯᱩᱨᱩᱫᱷᱩᱞ ᱢᱟᱱᱚᱛᱟᱱ ᱚᱵᱤᱱᱟᱥ ᱥᱚᱨᱮᱱ᱾ ᱥᱚᱨᱮᱱ ᱜᱚᱢᱠᱮ, ᱡᱚᱦᱟᱨ᱾ ᱡᱚᱦᱟᱨ ᱜᱮ᱾ ᱜᱚᱢᱠᱮ, ᱟᱢᱟᱜ ᱚᱲᱟᱜ ᱫᱚ ᱚᱠᱟᱨᱮ? ᱤᱧᱟᱹᱜ ᱚᱲᱟᱜ ᱫᱚ ᱵᱟᱸᱠᱩᱲᱟ ᱡᱮᱞᱟ ᱨᱮᱱᱟᱜ ᱨᱟᱱᱤᱵᱟᱸᱫᱷ ᱛᱷᱟᱱᱟ ᱥᱩᱨ ᱨᱮ ᱫᱟᱲᱠᱮᱰᱤ ᱢᱮᱱᱛᱮ ᱢᱤᱫᱴᱟᱝ ᱟᱛᱳ ᱨᱮ᱾ ᱛᱤᱱᱟᱹᱜ ᱩᱢᱮᱨ ᱦᱩᱭᱮᱱ ᱛᱟᱢᱟ? ᱤᱧᱟᱹᱜ ᱩᱢᱮᱨ ᱫᱚ ᱦᱩᱭᱩᱜ ᱠᱟᱱᱟ 78 ᱵᱚᱪᱷᱚᱨ 6 ᱪᱟᱸᱫᱚ᱾ ᱚᱠᱟᱨᱮᱢ ᱠᱟᱹᱢᱤ ᱠᱟᱱ ᱛᱟᱦᱮᱸᱫ? ᱤᱧ ᱫᱚ ᱠᱷᱟᱛᱲᱟ ᱛᱷᱟᱱᱟ ᱡᱳᱲᱥᱚᱛᱟ ᱟᱛᱳ ᱨᱤᱧ ᱠᱟᱹᱢᱤ ᱠᱟᱱ ᱛᱟᱦᱮᱸᱫ, ᱚᱸᱰᱮᱱᱟᱜ ᱯᱨᱟᱭᱢᱟᱨᱤ ᱥᱠᱩᱞ ᱨᱮ ᱢᱟᱪᱮᱫ ᱞᱮᱠᱟᱛᱮ᱾ ᱚᱸᱰᱮ ᱠᱷᱚᱱ ᱨᱟᱡᱟᱜᱷᱟᱴᱟ ᱯᱨᱟᱭᱢᱟᱨᱤ ᱥᱠᱩᱞ ᱨᱮ ᱢᱟᱪᱮᱫ ᱞᱮᱠᱟᱛᱤᱧ ᱵᱚᱫᱞᱤᱭᱮᱱᱟ᱾ ᱚᱸᱰᱮ ᱠᱷᱚᱱ ᱵᱮᱥᱤᱠ ᱴᱨᱮᱱᱤᱝ ᱤᱧ ᱮᱢ ᱠᱮᱫᱟ ᱥᱟᱨᱮᱝᱜᱟ ᱡᱩᱱᱤᱭᱟᱨ ᱵᱮᱥᱤᱠ ᱴᱨᱮᱱᱤᱝ ᱠᱚᱞᱮᱡᱽ ᱨᱮ᱾ ᱚᱱᱟ ᱢᱩᱪᱟᱹᱫ ᱠᱟᱛᱮᱫ ᱤᱧ ᱫᱚ ᱨᱟᱱᱤᱵᱟᱸᱫᱷ ᱡᱩᱱᱤᱭᱟᱨ ᱵᱮᱥᱤᱠ ᱥᱠᱩᱞ ᱨᱮ ᱢᱟᱪᱮᱫ ᱞᱮᱠᱟᱛᱤᱧ ᱵᱟᱦᱟᱞᱤᱧ ᱛᱟᱦᱮᱸ ᱠᱟᱱᱟ᱾ ᱚᱸᱰᱮ ᱠᱷᱚᱱ ᱡᱟᱦᱟᱸ ᱠᱚ ᱢᱮᱛᱟᱜ ᱠᱟᱱ ᱫᱚ ᱯᱨᱚᱫᱷᱟᱱ ᱥᱤᱠᱠᱷᱚᱠ ᱞᱮᱠᱟᱛᱮ ᱤᱧᱟᱹᱜ ᱟᱛᱳ ᱨᱮ, ᱤᱧᱟᱹᱜ ᱡᱟᱱᱟᱢ ᱟᱛᱳ ᱨᱮᱭᱟᱜ ᱡᱩᱱᱤᱭᱟᱨ ᱵᱮᱥᱤᱠ ᱥᱠᱩᱞ ᱨᱮ ᱦᱮᱡ ᱠᱟᱛᱮᱫ ᱠᱟᱹᱢᱤ ᱠᱟᱛᱮᱫ ᱚᱸᱰᱮ ᱜᱤᱧ ᱤᱧᱟᱹᱜ ᱫᱚ ᱢᱩᱪᱟᱹᱫ᱾ ᱠᱟᱹᱢᱤ ᱠᱷᱚᱱ ᱡᱤᱨᱟᱹᱣ ᱠᱟᱛᱮᱫ ᱪᱮᱫ ᱞᱮᱠᱟ ᱵᱤᱛᱟᱹᱜ ᱠᱟᱱᱟ ᱱᱤᱛᱚᱜ? ᱠᱟᱹᱢᱤ ᱠᱷᱚᱱ ᱡᱤᱨᱟᱹᱣ ᱠᱟᱛᱮᱫ ᱤᱧ ᱫᱚ ᱵᱷᱟᱜᱮ ᱫᱚ ᱵᱟᱹᱧ ᱵᱩᱡᱷᱟᱹᱣ ᱠᱟᱫᱟ᱾ ᱪᱮᱫᱟᱜ ᱥᱮ ᱤᱧᱟᱹᱜ ᱡᱤᱭᱚᱱ ᱰᱟᱦᱟᱨ ᱨᱮ ᱡᱮᱢᱚᱱ ᱞᱮᱛᱟᱲ ᱜᱮ ᱵᱮᱥᱛᱚᱧ ᱛᱟᱦᱮᱱ ᱠᱟᱱ ᱛᱟᱦᱮᱸᱫ᱾ ᱟᱫᱚ ᱯᱷᱟᱸᱠᱟ ᱯᱷᱟᱸᱠᱟ ᱟᱹᱭᱠᱟᱹᱣ ᱠᱷᱟᱹᱛᱤᱨ ᱛᱮ ᱟᱫᱚ ᱜᱤᱫᱽᱨᱟᱹ ᱠᱷᱚᱱ ᱜᱮ ᱤᱧ ᱫᱚ ᱠᱤᱪᱷᱩ ᱥᱟᱶᱛᱟ ᱨᱮᱭᱟᱜ ᱠᱟᱹᱢᱤ ᱠᱚᱦᱚᱧ ᱠᱟᱹᱢᱤᱭᱮᱫ ᱛᱟᱦᱮᱸᱫ᱾ ᱚᱱᱠᱟ ᱞᱮᱠᱟᱛᱮ ᱥᱟᱶᱛᱟ ᱨᱮ ᱠᱟᱹᱢᱤ ᱨᱮᱭᱟᱜ ᱵᱷᱮᱫ ᱨᱮ ᱢᱤᱱᱟᱹᱧᱟ, ᱢᱮᱱᱟᱹᱧᱟ, ᱛᱟᱦᱮᱱᱟᱹᱧ, ᱱᱚᱜᱼᱚ ᱱᱚᱝᱠᱟ ᱜᱮ᱾ ᱟᱪᱪᱷᱟ, ᱟᱢᱟᱜ ᱜᱤᱫᱽᱨᱟᱹ ᱩᱢᱮᱨ ᱚᱠᱛᱚ ᱚᱞᱚᱜ ᱥᱮᱬᱟ ᱨᱮᱱᱟᱜ ᱥᱩᱡᱳᱜᱽ ᱪᱮᱫ ᱞᱮᱠᱟ ᱛᱟᱦᱮᱸ ᱠᱟᱱᱟ? ᱤᱧᱟᱹᱜ ᱜᱤᱫᱽᱨᱟᱹ ᱩᱢᱮᱨ ᱚᱠᱛᱚ ᱚᱞᱚᱜ ᱯᱟᱲᱦᱟᱣ ᱴᱷᱟᱹᱣᱠᱟᱹ ᱨᱮᱭᱟᱜ ᱫᱚ ᱟᱹᱰᱤ ᱮᱴᱠᱮᱴᱚᱬᱮ ᱜᱮ ᱛᱟᱦᱮᱸ ᱠᱟᱱᱟ᱾ ᱟᱛᱳ ᱨᱮ ᱢᱤᱫᱴᱟᱝ ᱵᱟᱨ ᱠᱞᱟᱥ ᱨᱮᱭᱟᱜ ᱥᱠᱩᱞ ᱛᱟᱦᱮᱸ ᱠᱟᱱᱟ ᱩᱱᱫᱚ, ᱫᱤᱛᱤᱭᱚ ᱥᱨᱮᱱᱤ ᱯᱚᱨᱡᱚᱱᱛᱚ᱾ ᱟᱫᱚ ᱫᱤᱛᱤᱭᱚ ᱥᱨᱮᱱᱤ ᱯᱟᱲᱦᱟᱣ ᱯᱚᱨᱮ ᱫᱚ ᱤᱧ 6-7 ᱢᱟᱭᱤᱞ ᱥᱟᱺᱜᱤᱧ ᱛᱟᱲᱟᱢ ᱤᱫᱤ ᱠᱟᱛᱮ ᱛᱨᱤᱛᱤᱭᱚ ᱥᱨᱮᱱᱤ ᱨᱤᱧ ᱵᱷᱚᱨᱛᱤ ᱞᱮᱱᱟ᱾ ᱛᱟᱲᱟᱢ ᱤᱫᱤ ᱠᱟᱛᱮ? ᱛᱟᱲᱟᱢ ᱠᱟᱛᱮ ᱦᱤᱡᱩᱜ ᱥᱮᱱᱚᱜ ᱛᱤᱧ ᱚᱞᱚᱜ ᱯᱟᱲᱦᱟᱜ ᱠᱟᱱ ᱛᱟᱦᱮᱸᱫ᱾ ᱚᱢᱵᱤᱠᱟᱱᱚᱜᱚᱨ ME school ᱛᱟᱦᱮᱸ ᱠᱟᱱᱟ ᱩᱱ ᱫᱚ᱾ ᱚᱱᱟ ᱥᱩᱨ ᱥᱩᱯᱩᱨ ᱫᱚ ᱟᱫᱚ ᱚᱱᱠᱟᱱ ᱥᱠᱩᱞ ᱵᱟᱝ ᱛᱟᱦᱮᱸ ᱠᱟᱱᱟ? ᱵᱟᱝ ᱛᱟᱦᱮᱸ ᱠᱟᱱᱟ᱾ ᱛᱟᱭᱚᱢ ᱛᱮᱠᱚ ᱵᱮᱱᱟᱣ ᱠᱮᱫᱟ ᱨᱟᱱᱤᱵᱟᱸᱫᱷ ME school. ᱚᱸᱰᱮ ᱦᱮᱡ ᱠᱟᱛᱮ ᱱᱟᱝ 5, 6 ᱦᱟᱹᱵᱤᱡ ᱯᱟᱲᱦᱟᱣ ᱦᱩᱭᱮᱱᱟ᱾ ᱚᱸᱰᱮ ᱠᱷᱚᱱ ᱟᱨᱦᱚᱸ ᱛᱟᱲᱟᱢ ᱛᱮ ᱤᱸᱫᱽᱯᱩᱨ ᱛᱷᱟᱱᱟ ᱨᱮᱭᱟᱜ ᱡᱳᱲᱫᱟ ᱦᱟᱭ ᱥᱠᱩᱞ ᱨᱮ ᱵᱷᱚᱨᱛᱤ ᱦᱩᱭᱮᱱᱟ᱾ ᱩᱱ ᱥᱚᱢᱚᱭ ᱫᱚ ᱠᱷᱟᱛᱲᱟ ᱠᱷᱚᱱ ᱨᱟᱱᱤᱵᱟᱸᱫᱷ᱾ ᱩᱱ ᱥᱚᱢᱚᱭ ᱩᱢᱮᱨ ᱫᱚ ᱛᱤᱱᱟᱹᱜ ᱛᱟᱦᱮᱸ ᱠᱟᱱ ᱛᱟᱢᱟ? ᱩᱱ ᱫᱚ ᱩᱢᱮᱨ ᱫᱚ ᱛᱤᱱᱟᱹᱜ ᱜᱟᱱ ᱦᱩᱭᱩᱜ ᱛᱤᱧᱟᱹ? ᱮᱭ 13᱾ 13 ᱵᱚᱪᱷᱚᱨ᱾ ᱤᱱᱠᱟᱹ ᱜᱟᱱ᱾ ᱟᱪᱪᱷᱟ, ᱩᱱ ᱡᱚᱠᱷᱚᱱ ᱥᱚᱫᱚᱨ ᱥᱟᱞᱟᱜ ᱥᱮ ᱥᱚᱦᱚᱨ ᱥᱟᱞᱟᱜ ᱪᱮᱫ ᱞᱮᱠᱟᱱᱟᱜ ᱡᱳᱜᱟᱡᱳᱜᱽ ᱵᱮᱵᱚᱥᱛᱷᱟ ᱛᱟᱦᱮᱸ ᱠᱟᱱᱟ? ᱡᱳᱜᱟᱡᱳᱜᱽ ᱵᱮᱵᱚᱥᱛᱷᱟ ᱫᱚ ᱢᱚᱴᱮ ᱜᱮ ᱵᱟᱝ ᱛᱟᱦᱮᱸ ᱠᱟᱱᱟ᱾ ᱟᱞᱮ ᱜᱮ ᱢᱤᱫ ᱫᱤᱱ ᱱᱚᱝᱠᱟ ᱡᱷᱩᱠᱟᱹᱴ ᱠᱟᱛᱮᱫ ᱚᱲᱟᱜ ᱠᱷᱚᱱ ᱵᱟᱸᱠᱩᱲᱟ ᱛᱟᱲᱟᱢ ᱛᱮᱞᱮ ᱥᱮᱱ ᱠᱟᱱᱟ᱾ ᱱᱚᱜᱼᱚ ᱱᱚᱝᱠᱟ ᱡᱳᱜᱟᱡᱳᱜᱽ ᱫᱚ ᱮᱠᱟᱞ ᱜᱮ ᱵᱟᱝ ᱛᱟᱦᱮᱸ ᱠᱟᱱᱟ᱾ ᱠᱷᱟᱛᱲᱟ ᱵᱟᱸᱠᱩᱲᱟ ᱢᱤᱫᱴᱟᱝ ᱜᱟᱹᱰᱤ ᱛᱟᱦᱮᱸ ᱠᱟᱱᱟ ᱥᱮᱫᱟᱭ᱾ ᱱᱤᱛᱚᱜ ᱫᱚ ᱟᱹᱰᱤ ᱨᱚᱠᱚᱢᱟᱜ ᱡᱳᱜᱟᱡᱳᱜᱽ ᱤᱭᱟᱹ ᱯᱟᱦᱴᱟ ᱦᱚᱸ ᱢᱮᱱᱟᱜᱼᱟ᱾ ᱟᱪᱪᱷᱟ, ᱟᱢᱟᱜ ᱡᱩᱣᱟᱹᱱ ᱩᱢᱮᱨ ᱚᱠᱛᱚ ᱦᱚᱲ ᱦᱚᱯᱚᱱ ᱛᱟᱞᱟᱨᱮ ᱡᱩᱢᱤᱫ ᱪᱮᱫ ᱞᱮᱠᱟᱢ ᱧᱮᱞ ᱞᱮᱫᱟ? ᱤᱧ ᱥᱠᱩᱞ ᱩᱢᱮᱨ ᱨᱮ ᱢᱮᱴᱨᱤᱠ ᱦᱟᱹᱵᱤᱡ ᱯᱟᱲᱦᱟᱣ ᱯᱚᱨᱮ ᱵᱟᱸᱠᱩᱲᱟ ᱡᱮᱞᱟ ᱟᱹᱫᱤᱵᱟᱹᱥᱤ ᱢᱚᱦᱟᱥᱚᱵᱷᱟ ᱢᱮᱱᱛᱮ ᱢᱤᱫᱴᱟᱝ ᱥᱚᱝᱜᱚᱴᱷᱚᱱ ᱛᱟᱦᱮᱸ ᱠᱟᱱᱟ᱾ ᱟᱫᱚ ᱚᱱᱟ ᱟᱹᱫᱤᱵᱟᱹᱥᱤ ᱢᱚᱦᱟᱥᱚᱵᱷᱟ ᱥᱚᱝᱜᱚᱴᱷᱚᱱ ᱨᱮᱱ ᱤᱧ ᱫᱚ ᱡᱮᱞᱟ ᱥᱮᱠᱨᱮᱴᱟᱨᱤ ᱠᱚ ᱛᱮᱭᱟᱨ ᱞᱤᱫᱤᱧᱟ᱾ ᱛᱚ ᱩᱱ ᱥᱚᱢᱚᱭ ᱨᱮᱭᱟᱜ ᱡᱩᱢᱤᱫ ᱫᱚ ᱩᱱ ᱟᱢᱟᱜ ᱩᱢᱮᱨ ᱛᱤᱱᱟᱹᱜ ᱛᱟᱦᱮᱸ ᱠᱟᱱ ᱛᱟᱢᱟ? 18-19᱾ 18-19 ᱨᱮᱜᱮ? ᱦᱮᱸ, ᱥᱠᱩᱞ ᱯᱷᱟᱭᱱᱮᱞ ᱮᱢ ᱯᱚᱨᱮ᱾ ᱟᱫᱚ ᱡᱩᱢᱤᱫ ᱧᱮᱞ ᱠᱟᱛᱮᱫ ᱫᱚ ᱦᱚᱲ ᱠᱚ ᱦᱟᱦᱟᱲᱟᱜᱚᱜ ᱠᱟᱱ ᱛᱟᱦᱮᱸᱫ᱾ ᱢᱤᱫ ᱠᱟᱛᱷᱟ ᱛᱮ ᱥᱟᱨᱟ ᱰᱤᱥᱴᱨᱤᱠᱴ ᱨᱮᱱ, ᱢᱟᱱᱮ ᱜᱚᱴᱟ ᱡᱮᱞᱟ ᱨᱮᱱ ᱦᱚᱲ ᱠᱚ ᱡᱟᱣᱨᱟ ᱜᱚᱫᱚᱜ ᱠᱟᱱ ᱛᱟᱦᱮᱸᱫ᱾ ᱚᱱᱠᱟ ᱠᱟᱛᱮᱫ ᱟᱹᱰᱤ ᱦᱟᱯᱲᱟᱜ ᱦᱟᱯᱲᱟᱜ ᱢᱤᱴᱤᱝ ᱦᱚᱸ ᱦᱩᱭᱩᱜ ᱠᱟᱱ ᱛᱟᱦᱮᱱᱟ᱾ ᱩᱱ ᱥᱚᱢᱚᱭ ᱨᱮᱭᱟᱜ ᱡᱩᱢᱤᱫ ᱠᱚᱫᱚ ᱱᱚᱣᱟ ᱵᱚᱞ ᱮᱱᱮᱡ ᱠᱚᱨᱮ ᱧᱮᱞ ᱛᱮᱜᱮ ᱦᱟᱦᱟᱲᱟᱜ ᱜᱚᱫᱚᱜ ᱟᱢ᱾ ᱱᱤᱛᱚᱜ ᱫᱚ ᱯᱩᱨᱟᱹ ᱩᱞᱴᱟᱹ ᱠᱟᱱᱟ ᱛᱚ᱾ ᱱᱮᱛᱟᱨ ᱫᱚ ᱪᱮᱫ ᱞᱮᱠᱟᱢ ᱧᱮᱞᱮᱫᱟ? ᱱᱮᱛᱟᱨ ᱫᱚ ᱱᱚᱝᱠᱟ ᱧᱮᱞᱚᱜᱚᱜ ᱠᱟᱱᱟ, ᱢᱤᱫᱴᱟᱝ ᱢᱩᱦᱡᱟᱹ ᱥᱮ ᱢᱤᱫᱴᱟᱝ ᱟᱛᱳ ᱨᱮᱜᱮ ᱵᱟᱨᱭᱟ ᱯᱮᱭᱟ ᱠᱟᱛᱮᱫ ᱫᱚᱞ, ᱵᱟᱨᱭᱟ ᱯᱮᱭᱟ ᱠᱟᱛᱮᱫ ᱢᱟᱹᱡᱷᱤ, ᱢᱤᱫᱴᱟᱝ ᱢᱩᱦᱡᱟᱹ ᱨᱮᱜᱮ ᱵᱟᱨᱭᱟ ᱜᱟᱱ ᱡᱟᱦᱮᱨ᱾ ᱟᱫᱚ ᱚᱱᱟ ᱡᱩᱢᱤᱫ ᱫᱚ ᱰᱷᱤᱝ ᱡᱷᱟᱹᱠᱩᱨ ᱪᱟᱵᱟ ᱟᱠᱟᱱᱟ ᱮᱠᱫᱚᱢ᱾ ᱟᱪᱪᱷᱟ, ᱯᱚᱨᱚᱵᱽ ᱠᱚᱢ ᱫᱟᱬᱟᱱ ᱜᱮᱭᱟ ᱥᱮ ᱵᱟᱝ? ᱞᱟᱦᱟᱛᱮ ᱫᱟᱬᱟᱱ ᱛᱟᱦᱮᱸᱫ ᱥᱮ ᱵᱟᱝ? ᱯᱚᱨᱚᱵᱽ ᱠᱚᱫᱚᱧ ᱫᱟᱬᱟᱭᱮᱫ ᱛᱟᱦᱮᱸ ᱜᱮ, ᱛᱚᱵᱮ ᱩᱱ ᱥᱚᱢᱚᱭᱟᱜ ᱯᱚᱨᱚᱵᱽ ᱨᱮᱭᱟᱜ ᱠᱟᱛᱷᱟᱢ ᱞᱟᱹᱭ ᱞᱮᱠᱷᱟᱱ ᱫᱚ ᱟᱹᱰᱤ ᱢᱟᱨᱟᱝ ᱠᱟᱛᱷᱟ᱾ ᱩᱱ ᱫᱚ ᱯᱚᱨᱚᱵᱽ ᱟᱹᱰᱤ ᱵᱮᱥᱤ ᱛᱟᱦᱮᱸ ᱠᱟᱱᱟ, ᱛᱚ ᱟᱞᱮ ᱫᱚ ᱯᱚᱨᱚᱵᱽ ᱵᱚᱱᱫᱚᱭ ᱨᱮᱱ ᱦᱚᱲ ᱞᱮ ᱛᱟᱦᱮᱸ ᱠᱟᱱᱟ᱾ ᱪᱷᱟᱛᱨᱚ ᱡᱤᱵᱚᱱ ᱨᱮᱜᱮ ᱞᱟᱹᱴᱷᱤ ᱠᱚ ᱜᱚᱜ ᱠᱟᱛᱮ ᱟᱞᱮ ᱯᱚᱨᱚᱵᱽ ᱵᱚᱱᱫᱚ ᱞᱮ ᱫᱩᱠᱟᱹᱱ ᱛᱟᱦᱮᱸᱫ᱾ ᱟᱨ ᱵᱚᱱᱫᱚ ᱦᱚᱸᱞᱮ ᱵᱚᱱᱫᱚ ᱞᱮᱫᱟ᱾ ᱯᱚᱨᱚᱵᱽ ᱵᱤᱨᱳᱫᱷᱤ ᱤᱧ ᱫᱩᱧ ᱛᱟᱦᱮᱸ ᱠᱟᱱᱟ, ᱤᱧ ᱢᱮᱱᱟ ᱤᱧ ᱨᱮᱱ ᱠᱷᱤᱲᱤ ᱠᱚᱦᱚᱸ᱾ ᱪᱮᱫᱟᱜ? ᱫᱤᱠᱩ ᱯᱚᱨᱚᱵᱽ ᱛᱚ᱾ ᱟᱫᱚ ᱚᱸᱰᱮ ᱟᱵᱚ ᱥᱤᱧ ᱢᱟᱨᱥᱟᱞ ᱫᱤᱠᱩᱣᱟᱜ ᱟᱛᱳ ᱨᱮ ᱫᱤᱠᱩ ᱯᱚᱨᱚᱵᱽ ᱴᱷᱮᱱ ᱟᱯᱱᱟᱨ ᱨᱮᱱ ᱟᱭᱳ ᱛᱟᱠᱚ ᱥᱮ ᱢᱟᱹᱭ ᱛᱟᱠᱚ ᱥᱮ ᱢᱤᱥᱤ ᱠᱚ ᱤᱫᱤ ᱠᱟᱛᱮᱫ ᱱᱟᱝᱮᱢ ᱫᱟᱢᱟᱠ ᱫᱟᱢᱟᱠᱮᱢ ᱦᱤᱞᱟᱹᱣ ᱦᱚᱪᱚ ᱟᱠᱚᱣᱟ, ᱚᱱᱟ ᱠᱚᱫᱚ ᱟᱞᱮ ᱠᱷᱩᱵ ᱵᱟᱹᱲᱤᱡ ᱞᱮ ᱢᱚᱱᱮ ᱠᱮᱫ ᱛᱮ ᱯᱚᱨᱚᱵᱽ ᱵᱚᱱᱫᱚ ᱨᱮᱭᱟᱜ ᱞᱮ ᱨᱤᱠᱟᱹ ᱞᱮᱫᱟ ᱮᱵᱚᱝ ᱞᱮ ᱵᱚᱱᱫᱚ ᱫᱟᱲᱮᱭᱟᱜ ᱟᱨ ᱟᱵᱚ ᱦᱚᱲ ᱯᱚᱨᱚᱵᱽ ᱠᱚ ᱡᱟᱦᱟᱸ ᱠᱚ ᱢᱮᱱᱟᱜᱼᱟ, ᱦᱚᱲ ᱯᱚᱨᱚᱵᱽ ᱢᱮᱱᱛᱮ ᱫᱚ ᱩᱱ ᱫᱚ ᱵᱟᱝ ᱛᱟᱦᱮᱸ ᱠᱟᱱᱟ᱾ ᱩᱱ ᱫᱚ ᱞᱟᱦᱟᱛᱮ ᱵᱟᱝ ᱛᱟᱦᱮᱸ ᱠᱟᱱᱟ᱾ ᱛᱟᱭᱚᱢ ᱛᱮᱠᱚ ᱠᱷᱩᱞᱟᱹᱣ ᱠᱮᱫᱟ ᱡᱮᱥᱟ ᱚᱲᱜᱚᱸᱫᱟ᱾ ᱡᱮᱢᱚᱱ ᱡᱷᱤᱞᱤᱢᱤᱞᱤ ᱯᱟᱛᱟ᱾ ᱟᱫᱚ ᱵᱟᱠᱚ ᱠᱷᱩᱞᱟᱹᱣ ᱠᱟᱫᱟ᱾ ᱟᱪᱪᱷᱟ, ᱫᱚᱝ ᱥᱟᱞ, ᱞᱟᱜᱽᱲᱮ ᱥᱟᱞ ᱠᱚᱨᱮᱢ ᱥᱮᱞᱮᱫᱚᱜ ᱜᱮ ᱛᱟᱦᱮᱸᱫ ᱛᱚ? ᱫᱚᱝ ᱥᱟᱞ, ᱞᱟᱜᱽᱲᱮ ᱥᱟᱞ ᱠᱚᱨᱮ ᱫᱚ ᱥᱮᱞᱮᱫᱚᱜ ᱠᱟᱱ ᱛᱟᱦᱮᱸᱧ ᱚᱠᱛᱚ ᱢᱟᱹᱯᱤᱠ᱾ ᱛᱚᱵᱮ ᱞᱟᱹᱭ ᱞᱮᱠᱷᱟᱱ ᱫᱚ ᱛᱷᱚᱲᱟ ᱢᱟᱹᱫᱟᱹᱲᱤᱭᱟᱹ ᱦᱚᱧ ᱛᱟᱦᱮᱸ ᱠᱟᱱᱟ, ᱛᱩᱢᱫᱟᱜ ᱠᱚᱦᱚᱧ ᱨᱩᱭᱮᱫ ᱛᱟᱦᱮᱸ ᱜᱮ᱾ ᱫᱚᱢᱮ ᱫᱚ ᱵᱟᱝ, ᱛᱚᱵᱮ ᱥᱮᱨᱮᱧ ᱫᱩᱨᱟᱹᱝ ᱠᱚᱧ ᱠᱩᱥᱤᱭᱟᱜᱼᱟ᱾ ᱟᱫᱚ ᱚᱱᱠᱟ ᱞᱮᱠᱟᱛᱮ ᱨᱟᱹᱥᱠᱟᱹ ᱦᱚᱧ ᱵᱩᱡᱟ, ᱥᱮᱱ ᱦᱚᱧ ᱥᱮᱱᱚᱜ ᱜᱮᱭᱟ᱾ ᱟᱨ ᱱᱤᱛᱚᱜᱟᱜ ᱥᱮᱨᱮᱧ ᱠᱚ ᱫᱚ ᱪᱮᱫ ᱞᱮᱠᱟ? ᱱᱤᱛᱟᱜ ᱠᱚᱫᱚ ᱱᱚᱣᱟ ᱫᱚ ᱟᱵᱚᱣᱟᱜ ᱥᱮᱨᱮᱧ ᱫᱚ ᱵᱟᱝ ᱠᱟᱱᱟ ᱛᱚ᱾ ᱵᱟᱝ, ᱚᱱᱟ ᱛᱚ ᱟᱵᱚ ᱦᱚᱲ ᱦᱚᱯᱚᱱ ᱜᱮᱛᱚ ᱛᱮᱭᱟᱨ ᱫᱟᱠᱚ ᱱᱚᱝᱠᱟᱱᱟᱜ ᱨᱟᱦᱟ ᱱᱤᱛᱚᱜ ᱡᱟᱦᱟᱸ ᱪᱟᱞᱟᱜ ᱠᱟᱱᱟ᱾ ᱚᱱᱟ ᱫᱚᱠᱚ ᱚᱱᱩᱠᱚᱨᱚᱱ ᱮᱫᱟ, ᱦᱤᱱᱫᱤ ᱯᱷᱤᱞᱢ ᱠᱷᱚᱱ ᱠᱚ ᱚᱱᱩᱠᱚᱨᱚᱱ ᱮᱫᱟ, ᱥᱤᱱᱮᱢᱟ ᱧᱮᱞ ᱠᱷᱚᱱ ᱠᱚ ᱚᱱᱩᱠᱚᱨᱚᱱ ᱮᱫᱟ᱾ ᱛᱚ ᱟᱵᱚ ᱥᱟᱶᱛᱟ ᱵᱷᱤᱛᱨᱤ ᱨᱮ ᱚᱱᱠᱟᱱᱟᱜ ᱚᱱᱩᱠᱚᱨᱚᱱ ᱨᱮᱱᱟᱜ ᱫᱚ ᱡᱤᱱᱤᱥ ᱵᱟᱹᱱᱩᱜᱼᱟ ᱥᱮ ᱪᱮᱫ? ᱚᱱᱠᱟ ᱤᱭᱟᱹ? ᱦᱮᱸ, ᱚᱱᱩᱠᱚᱨᱚᱱ ᱢᱮ, ᱚᱱᱩᱠᱚᱨᱚᱱ ᱢᱮ᱾ ᱛᱟ ᱵᱚᱞᱮ ᱟᱫᱚ ᱟᱯᱱᱟᱨᱟᱜ ᱮᱢ ᱦᱤᱲᱤᱧ ᱜᱤᱰᱤ ᱠᱟᱜᱼᱟ ᱥᱮᱢ ᱮᱸᱰᱮᱞ ᱜᱤᱰᱤ ᱠᱟᱜᱼᱟ ᱟᱨᱮᱢ ᱚᱱᱩᱠᱚᱨᱚᱱᱟ ᱦᱚᱲᱟᱜ, ᱚᱱᱟ ᱫᱚ ᱤᱧ ᱫᱚ ᱤᱧᱟᱹᱜ ᱢᱚᱱᱮ ᱛᱮᱫᱚ ᱵᱟᱹᱧ ᱠᱩᱥᱤᱭᱟᱜ ᱠᱟᱱᱟ᱾ ᱚᱱᱟ ᱛᱮᱫᱚ ᱟᱵᱚᱣᱟᱜ ᱱᱟᱝ ᱟᱹᱨᱤᱪᱟᱹᱞᱤ ᱠᱷᱚᱱ ᱮᱦᱚᱵ ᱠᱟᱛᱮᱫ ᱟᱵᱚᱣᱟᱜ ᱥᱚᱝᱥᱠᱨᱤᱛᱤ ᱡᱟᱦᱟᱸ, ᱚᱱᱟᱭ ᱵᱟᱹᱲᱤᱡ ᱮᱫᱟ ᱱᱟᱝ᱾ ᱟᱪᱪᱷᱟ, ᱱᱟᱦᱟᱜ ᱫᱚ ᱥᱟᱶᱛᱟ ᱨᱮᱭᱟᱜ ᱠᱟᱴᱷᱟᱢᱳ ᱠᱷᱚᱱ, ᱞᱟᱭᱼᱞᱟᱠᱪᱟᱨ ᱠᱷᱚᱱ ᱮᱦᱚᱵ ᱠᱟᱛᱮᱫ ᱚᱞᱚᱜ ᱯᱟᱲᱦᱟᱣ ᱡᱷᱚᱛᱚ ᱥᱮᱫ ᱛᱮᱜᱮ ᱵᱚᱫᱚᱞᱚᱜ ᱪᱤᱛᱟᱹᱨ ᱡᱷᱟᱞᱠᱟᱜ ᱠᱟᱱᱟ᱾ ᱚᱱᱟ ᱠᱚ ᱧᱮᱞ ᱠᱟᱛᱮᱫ ᱯᱩᱨᱩᱫᱷᱩᱞ ᱦᱤᱥᱟᱹᱵ ᱛᱮ ᱪᱮᱫ ᱞᱮᱠᱟᱢ ᱟᱴᱠᱟᱨ ᱮᱫᱟ? ᱵᱟᱹᱲᱤᱡ ᱜᱤᱧ ᱟᱴᱠᱟᱨ ᱮᱫᱟ᱾ ᱪᱮᱫ ᱞᱮᱠᱟᱨᱮ ᱵᱟᱹᱲᱤᱡ ᱤᱧ ᱟᱴᱠᱟᱨ ᱮᱫᱟ? ᱵᱚᱫᱚᱞ ᱫᱚ ᱵᱚᱫᱚᱞ ᱢᱮ, ᱟᱹᱨᱩ ᱯᱷᱮᱨᱟᱣ ᱫᱚ ᱟᱹᱨᱩ ᱯᱷᱮᱨᱟᱣ ᱢᱮ, ᱟᱯᱱᱟᱨᱟᱜ ᱜᱮ ᱟᱹᱨᱩ ᱯᱷᱮᱨᱟᱣ ᱢᱮᱥᱮ᱾ ᱚᱸᱰᱮ ᱤᱧᱟᱹᱜ ᱫᱚ ᱢᱚᱛ ᱨᱮᱭᱟᱜ ᱛᱚᱯᱷᱟᱛ ᱫᱚ ᱦᱩᱭᱩᱜ ᱠᱟᱱᱟ᱾ ᱟᱯᱱᱟᱨᱟᱜ ᱱᱟᱝ ᱮᱸᱰᱮᱞ ᱜᱤᱰᱤ ᱠᱟᱛᱮᱫ ᱱᱟᱝ ᱮᱢ ᱵᱚᱫᱚᱞᱟ, ᱟᱫᱚ ᱪᱮᱫ ᱫᱚᱢ ᱵᱚᱫᱚᱞᱟ? ᱛᱟᱦᱚᱞᱮ ᱟᱢ ᱫᱚ ᱢᱤᱫᱴᱟᱝ ᱱᱟᱣᱟᱱᱟᱜ ᱦᱟᱛᱟᱣ ᱟᱹᱜᱩᱭ ᱦᱩᱭᱩᱜ ᱛᱟᱢᱟ᱾ ᱫᱚᱝ ᱵᱚᱱ ᱮᱱᱮᱡ ᱠᱟᱱᱟ, ᱚᱸᱰᱮ ᱞᱟᱲᱮ ᱞᱟᱯᱯᱟ ᱢᱤᱫᱴᱟᱝ ᱠᱮᱥᱮᱴᱮᱢ ᱠᱷᱟᱹᱲ ᱠᱟᱫᱟ ᱟᱨᱮᱢ ᱦᱤᱞᱟᱹᱜ ᱠᱟᱱᱟ ᱜᱤᱫᱽᱨᱟᱹ ᱠᱚ᱾ ᱫᱚᱝ ᱨᱮᱛᱚ ᱚᱱᱟ ᱫᱚ ᱠᱟᱛᱷᱟ ᱫᱚ ᱵᱟᱝ ᱠᱟᱱᱟ᱾ ᱫᱚᱝ ᱨᱮᱭᱟᱜ ᱡᱟᱦᱟᱸ ᱟᱹᱨᱤ, ᱫᱚᱝ ᱨᱮᱭᱟᱜ ᱡᱟᱦᱟᱸ ᱥᱮᱨᱮᱧ, ᱫᱚᱝ ᱨᱮᱭᱟᱜ ᱡᱟᱦᱟᱸ ᱨᱩ, ᱚᱱᱟ ᱠᱚᱫᱚ ᱵᱟᱝ ᱦᱩᱭᱩᱜ ᱠᱟᱱᱟ᱾ ᱚᱸᱰᱮ ᱜᱮ ᱤᱧᱟᱹᱜ ᱫᱚ ᱚᱢᱚᱛ, ᱚᱸᱰᱮ ᱜᱮ ᱤᱧᱟᱹᱜ ᱫᱚ ᱮᱴᱠᱮᱴᱚᱬᱮ᱾ ᱛᱚ ᱱᱚᱣᱟ ᱞᱟᱹᱜᱤᱫ ᱫᱚ ᱚᱠᱚᱭ ᱵᱚᱱ ᱫᱟᱭᱤ ᱠᱚᱣᱟ? ᱚᱱᱟ ᱞᱟᱹᱜᱤᱫ ᱫᱟᱹᱭᱤ ᱫᱚ ᱦᱩᱭᱩᱜ ᱠᱟᱱᱟ ᱯᱨᱚᱛᱷᱚᱢᱚᱛᱚ ᱯᱚᱨᱤᱵᱮᱥ᱾ ᱯᱚᱨᱤᱵᱮᱥ᱾ ᱯᱚᱨᱤᱵᱮᱥ ᱫᱚ ᱟᱵᱟᱨ ᱵᱟᱠᱷᱳᱞ ᱨᱮᱭᱟᱜ ᱯᱚᱨᱤᱵᱮᱥ ᱯᱨᱚᱛᱷᱚᱢ ᱫᱚᱨᱠᱟᱨ ᱫᱚ᱾ ᱵᱟᱠᱷᱳᱞ ᱵᱚᱞᱛᱮ ᱟᱢᱟᱜ ᱚᱲᱟᱜ ᱵᱷᱤᱛᱨᱤ ᱨᱮᱭᱟᱜ ᱯᱚᱨᱤᱵᱮᱥ, ᱟᱭᱳ, ᱵᱟᱵᱟ, ᱵᱚᱠᱚ, ᱵᱚᱭᱦᱟ, ᱢᱤᱥᱨᱟ ᱠᱚ, ᱟᱢᱟᱜ ᱵᱟᱠᱷᱳᱞ ᱨᱮᱭᱟᱜ ᱯᱚᱨᱤᱵᱮᱥ ᱡᱩᱫᱤ ᱵᱩᱜᱤ ᱛᱮᱢ ᱫᱚᱦᱚ ᱠᱟᱫᱟ, ᱛᱟᱦᱚᱞᱮ ᱠᱷᱟᱱ ᱯᱟᱲᱟ ᱨᱮᱭᱟᱜ ᱯᱚᱨᱤᱵᱮᱥ ᱵᱩᱜᱤᱭᱮᱱᱟ᱾ ᱯᱟᱲᱟ ᱨᱮᱭᱟᱜ ᱯᱚᱨᱤᱵᱮᱥ ᱵᱩᱜᱤ ᱞᱮᱱᱠᱷᱟᱱ ᱜᱮ ᱥᱟᱶᱛᱟ ᱨᱮᱭᱟᱜ᱾ ᱦᱮᱸ, ᱥᱟᱶᱛᱟ ᱢᱟᱱᱮ ᱟᱥᱯᱟᱥ ᱨᱮᱭᱟᱜ ᱯᱚᱨᱤᱵᱮᱥ ᱵᱩᱜᱤᱭᱮᱱᱟ᱾ ᱱᱚᱝᱠᱟ ᱱᱚᱝᱠᱟᱛᱮ ᱟᱹᱰᱤ ᱢᱟᱨᱟᱝ ᱮᱞᱟᱠᱟ ᱨᱮᱭᱟᱜ ᱯᱚᱨᱤᱵᱮᱥ ᱵᱩᱜᱤᱭᱮᱱᱟ᱾ ᱚᱱᱟ ᱯᱚᱨᱤᱵᱮᱥ ᱵᱩᱜᱤ ᱞᱟᱹᱜᱤᱫ ᱛᱮ ᱫᱚ ᱫᱟᱭᱤ ᱫᱚ ᱟᱵᱚ ᱜᱮ᱾ ᱟᱭᱳ ᱵᱟᱵᱟ ᱠᱷᱚᱱ ᱮᱦᱚᱵ ᱠᱟᱛᱮᱫ ᱡᱩᱣᱟᱹᱱ ᱠᱩᱲᱤ ᱜᱤᱫᱽᱨᱟᱹ, ᱡᱩᱣᱟᱹᱱ ᱠᱚᱲᱟ ᱜᱤᱫᱽᱨᱟᱹ ᱠᱚ ᱡᱚᱛᱚ ᱡᱟᱦᱟᱸᱭ ᱠᱚ ᱵᱷᱚᱵᱤᱥᱥᱚᱛ ᱨᱮᱱ ᱱᱟᱜᱚᱨᱤᱠ ᱠᱟᱱᱟ ᱠᱚ, ᱩᱱᱠᱩ ᱜᱮ ᱫᱟᱭᱤ᱾ ᱟᱪᱪᱷᱟ, ᱱᱮᱛᱟᱨ ᱛᱚ ᱡᱟᱦᱟᱸ ᱧᱮᱞᱚᱜ ᱠᱟᱱᱟ, ᱟᱵᱚ ᱥᱟᱶᱛᱟ ᱵᱚᱫᱚᱞ ᱛᱮ ᱮᱴᱟᱜ ᱥᱟᱶᱛᱟ ᱠᱚᱦᱚᱸ ᱛᱚ, ᱡᱮᱢᱚᱱ ᱵᱟᱝᱞᱟ ᱠᱚ ᱢᱮᱱᱟᱜᱼᱟ, ᱩᱱᱠᱩ ᱦᱚᱸ ᱛᱚ ᱮᱴᱟᱜ ᱡᱟᱹᱛ ᱨᱮᱱ ᱥᱮ ᱮᱴᱟᱜ ᱥᱟᱶᱛᱟ ᱨᱮᱱᱟᱜ ᱱᱚᱠᱚᱞ ᱫᱟᱠᱚ ᱥᱮ ᱚᱸᱰᱮ ᱠᱷᱚᱱ ᱠᱚ ᱡᱟᱦᱟᱱᱟᱜ ᱯᱟᱸᱡᱟᱭ ᱫᱟᱠᱚ, ᱵᱷᱟᱜᱮ ᱥᱟᱶᱛᱟ ᱨᱮᱭᱟᱜ ᱵᱷᱟᱜᱮ ᱚᱨᱥᱚᱝ ᱞᱟᱹᱜᱤᱫ ᱠᱚ ᱯᱟᱸᱡᱟᱭᱮᱫᱟ᱾ ᱟᱵᱚ ᱥᱟᱶᱛᱟ ᱦᱚᱸᱛᱚ ᱚᱱᱠᱟ ᱦᱩᱭᱩᱜ ᱠᱟᱱᱟ᱾ ᱦᱮᱸ, ᱚᱱᱟ ᱫᱚ ᱴᱷᱤᱠ ᱜᱮ, ᱩᱱᱠᱩ ᱥᱟᱶᱛᱟ ᱨᱮᱭᱟᱜ ᱥᱚᱸᱜᱮ ᱟᱵᱚ ᱥᱟᱶᱛᱟ ᱨᱮᱭᱟᱜ ᱠᱟᱹᱡ ᱛᱚᱯᱷᱟᱛ ᱡᱮ ᱟᱵᱚ ᱡᱟᱦᱟᱸᱭ ᱠᱚ ᱥᱮᱨᱮᱧ ᱫᱟ ᱥᱮ ᱮᱴᱟᱜ ᱯᱟᱲᱦᱟᱜ ᱠᱟᱱᱟ ᱠᱚ, ᱩᱱᱠᱩ ᱦᱚᱸ ᱛᱚ ᱮᱴᱟᱜ ᱥᱟᱶᱛᱟ ᱨᱮᱱ ᱧᱮᱞ ᱠᱟᱛᱮᱫ ᱜᱮᱛᱚ ᱥᱮᱬᱟᱭ ᱫᱟᱠᱚ, ᱚᱸᱰᱮ ᱠᱷᱚᱱ ᱛᱚ ᱵᱷᱟᱜᱮᱭᱟᱜ ᱦᱚᱸ ᱦᱟᱛᱟᱣ ᱫᱟᱲᱮᱭᱟᱜᱼᱟ ᱠᱚ᱾ ᱟᱵᱚᱣᱟᱜ ᱫᱚ ᱵᱷᱟᱜᱮᱭᱟᱜ ᱦᱟᱛᱟᱣ ᱠᱟᱛᱮᱫ ᱟᱵᱚᱣᱟᱜ ᱥᱟᱶᱛᱟ ᱨᱮ ᱚᱱᱟ ᱡᱩᱴᱤᱡᱟᱜ ᱞᱮᱠᱟᱛᱮ ᱚᱠᱟ ᱴᱷᱮᱱᱮᱢ ᱥᱚᱜᱮ ᱞᱟᱹᱜᱤᱫ? ᱟᱪᱪᱷᱟ᱾ ᱟᱢᱟᱜ ᱛᱮᱜᱮ ᱛᱚ ᱟᱢ ᱫᱚ ᱯᱮᱨᱮᱡ ᱢᱮᱱᱟᱜ ᱢᱮᱭᱟ᱾ ᱜᱚᱢᱠᱮ, ᱟᱨ ᱢᱤᱫᱴᱟᱝ ᱠᱩᱠᱞᱤ, ᱡᱮ ᱯᱩᱨᱩᱫᱷᱩᱞ ᱦᱤᱥᱟᱹᱵ ᱛᱮ ᱦᱟᱯᱮᱱ ᱯᱚᱯᱚᱝᱲᱟ ᱠᱚᱴᱷᱮᱱ ᱟᱢ ᱚᱠᱟ ᱞᱮᱠᱟᱱᱟᱜ ᱠᱟᱹᱢᱤ ᱦᱚᱨᱟᱢ ᱟᱥᱚᱜ ᱠᱟᱱᱟ? ᱱᱚᱝᱠᱟᱧ ᱟᱥᱚᱜ ᱠᱟᱱᱟ, ᱡᱟᱦᱟᱸ ᱫᱚ ᱟᱵᱚᱣᱟᱜ ᱱᱟᱝ ᱡᱟᱹᱛᱤᱭᱚᱛᱟ ᱵᱳᱫᱷ ᱡᱟᱦᱟᱸᱛᱮ ᱛᱟᱦᱮᱱᱟ, ᱟᱵᱚᱣᱟᱜ ᱮᱠᱚᱛᱟ ᱡᱟᱦᱟᱸᱛᱮ ᱛᱟᱦᱮᱱᱟ, ᱟᱵᱚᱣᱟᱜ ᱟᱹᱨᱤᱪᱟᱹᱞᱤ, ᱨᱩ ᱨᱟᱦᱟ, ᱮᱱᱮᱡ ᱡᱟᱦᱟᱸᱛᱮ ᱵᱟᱧᱪᱟᱣ ᱛᱟᱦᱮᱱᱟ, ᱱᱚᱜᱼᱚ ᱱᱚᱣᱟ ᱫᱟᱨᱟᱠᱟᱱ ᱠᱚ ᱠᱟᱹᱡ ᱚᱱᱠᱟᱱᱟᱜ ᱠᱟᱹᱢᱤ ᱦᱚᱨᱟ ᱡᱮᱱᱟᱨᱮᱥᱚᱱ ᱨᱮᱱ ᱥᱮ ᱩᱱᱠᱩ ᱦᱩᱰᱤᱧ ᱢᱟᱪᱷᱟ ᱠᱟᱹᱡ ᱢᱟᱪᱷᱟ ᱜᱤᱫᱽᱨᱟᱹ ᱠᱚᱠᱚ ᱫᱟᱨᱟᱭ ᱠᱟᱱ ᱫᱚ ᱩᱱᱠᱩ ᱠᱚ ᱧᱮᱞ ᱧᱟᱢ ᱦᱚᱪᱚᱣᱟᱱ᱾ ᱟᱪᱪᱷᱟ, ᱢᱩᱪᱟᱹᱫ ᱨᱮᱫᱚ ᱯᱩᱨᱩᱫᱷᱩᱞ ᱦᱤᱥᱟᱹᱵ ᱛᱮ ᱱᱤᱛᱚᱜ ᱨᱮᱱ ᱯᱚᱯᱚᱝᱲᱟ ᱠᱚᱴᱷᱮᱱ ᱡᱟᱦᱟᱱᱟᱜ ᱞᱟᱹᱭ ᱛᱮᱱᱟᱜ ᱢᱮᱱᱟᱜ ᱠᱷᱟᱱ ᱫᱚ ᱞᱟᱹᱭᱟᱜ ᱢᱮ᱾ ᱤᱧᱟᱹᱜ ᱞᱟᱹᱭ ᱛᱮᱭᱟᱜ ᱫᱚ ᱱᱤᱭᱟᱹ ᱜᱮ, ᱡᱩᱣᱟᱹᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚᱣᱟᱜ ᱜᱩᱨᱩᱛᱛᱚᱯᱩᱨᱱᱚ ᱫᱟᱭ ᱫᱟᱭᱤᱛᱛᱚ ᱫᱚ ᱱᱚᱣᱟ, ᱡᱟᱦᱟᱸ ᱠᱚ ᱟᱵᱚᱣᱟᱜ ᱱᱟ ᱥᱟᱶᱛᱟ ᱨᱮ ᱢᱮᱱᱟᱜ ᱛᱟᱵᱚᱱ ᱫᱚ, ᱚᱱᱟ ᱠᱚᱫᱚ ᱡᱮᱣᱮᱫ ᱥᱮ ᱚᱱᱟ ᱠᱚᱫᱚ ᱦᱟᱨᱟ ᱵᱩᱨᱩ ᱨᱟᱠᱟᱵ ᱮᱠᱟᱞ ᱜᱮ ᱞᱟᱹᱠᱛᱤ ᱠᱟᱱᱟ᱾ ᱵᱟᱠᱷᱟᱱ ᱩᱱᱠᱩ ᱡᱟᱦᱟᱸᱭ ᱫᱚ ᱱᱟᱦᱟᱜ ᱨᱮᱱ ᱢᱟᱱᱮ ᱠᱟᱹᱡ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ, ᱩᱱᱠᱩ ᱫᱚ ᱟᱹᱰᱤ ᱵᱟᱹᱲᱤᱡ ᱡᱤᱱᱤᱥ ᱠᱚ ᱧᱮᱞ ᱧᱟᱢ ᱛᱚᱨᱟ ᱜᱚᱫᱟ ᱦᱟᱸᱜ, ᱱᱟᱝ ᱦᱟᱨᱟ ᱛᱚᱨᱟ ᱜᱮ᱾ ᱚᱱᱟᱛᱮ ᱤᱧᱟᱹᱜ ᱞᱟᱹᱭ ᱛᱮᱭᱟᱜ ᱫᱚ, ᱱᱤᱛᱚᱜ ᱡᱟᱦᱟᱸᱭ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱠᱚ ᱢᱮᱱᱟᱜ ᱠᱚᱣᱟ ᱡᱩᱣᱟᱹᱱ, ᱥᱮ ᱢᱮᱱᱟᱜ ᱠᱚᱣᱟ ᱠᱟᱹᱢᱤ ᱠᱟᱡᱽ ᱨᱮ, ᱥᱮ ᱢᱮᱱᱟᱜ ᱠᱚᱣᱟ ᱜᱟᱹᱠᱷᱩᱲᱤᱭᱟᱹ, ᱩᱱᱠᱩ ᱴᱷᱮᱱ ᱱᱮᱦᱚᱨ, ᱱᱚᱣᱟ ᱥᱩᱫᱷᱩ ᱱᱮᱦᱚᱨ ᱫᱚ ᱵᱟᱝ, ᱱᱚᱣᱟ ᱫᱚ ᱤᱧᱟᱹᱜ ᱮᱠᱵᱟᱨᱮ ᱟᱱᱛᱚᱨᱤᱠᱚᱛᱟ ᱨᱮᱭᱟᱜ ᱱᱮᱦᱚᱨ, ᱡᱮ ᱚᱱᱟ ᱫᱚ ᱠᱩᱨᱩᱢᱩᱴᱩ ᱠᱟᱛᱮᱫ ᱱᱟᱝ ᱟᱵᱚ ᱵᱟᱧᱪᱟᱣ ᱫᱚᱦᱚ ᱠᱟᱛᱮᱫ ᱦᱟᱨᱟ ᱵᱩᱨᱩᱭ ᱞᱟᱹᱠᱛᱤ ᱠᱟᱱ ᱛᱟᱵᱚᱱᱟ᱾ ᱵᱟᱠᱷᱟᱱ ᱟᱵᱚᱣᱟᱜ ᱟᱹᱠᱷᱤᱨ ᱫᱚ ᱧᱩᱛᱟᱹᱛ ᱜᱮᱭᱟ᱾ ᱚᱵᱤᱱᱟᱥ ᱥᱚᱨᱮᱱ ᱜᱚᱢᱠᱮ, ᱛᱮᱦᱮᱧᱟᱜ ᱯᱩᱨᱩᱫᱷᱩᱞ ᱟᱠᱷᱲᱟ ᱨᱮ ᱥᱮᱴᱮᱨ ᱠᱟᱛᱮᱫ ᱟᱢᱟᱜ ᱟᱭᱢᱟ ᱠᱟᱛᱷᱟ ᱠᱚᱢ ᱞᱟᱹᱭ ᱠᱮᱫᱟ, ᱚᱱᱟ ᱠᱷᱟᱹᱛᱤᱨ ᱟᱞᱮ ᱯᱟᱦᱴᱟ ᱠᱷᱚᱱ ᱥᱟᱨᱦᱟᱣ ᱞᱮ ᱪᱟᱞᱟᱢ ᱠᱟᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱢᱟ ᱡᱚᱦᱟᱨ᱾ ᱪᱟ ᱫᱩᱞᱟᱹᱲ᱾ ᱯᱩᱨᱩᱫᱷᱩᱞ ᱠᱚᱣᱟᱜ ᱟᱠᱷᱲᱟ ᱨᱮ ᱚᱵᱤᱱᱟᱥ ᱥᱚᱨᱮᱱ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫᱟ᱾ ᱠᱩᱠᱞᱤ ᱨᱮᱫᱚ ᱛᱟᱦᱮᱸ ᱠᱟᱱᱟᱭ ᱥᱤᱛᱟᱹᱨᱟᱢ ᱵᱟᱥᱠᱮ᱾ ᱱᱚᱣᱟ ᱠᱩᱯᱩᱞᱤ ᱨᱚᱯᱚᱲ ᱫᱚ ᱫᱚᱦᱲᱟ ᱛᱮ ᱩᱪᱷᱟᱹᱱ ᱦᱩᱭ ᱮᱱᱟ᱾ ᱨᱮᱠᱚᱨᱰᱤᱝ ᱦᱩᱭ ᱞᱮᱱᱟ 23/8/2011 ᱥᱟᱞ ᱨᱮ᱾ ᱱᱤᱛᱚᱜ ᱫᱚ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱞᱚᱵᱟ ᱢᱩᱨᱢᱩᱣᱟᱜ ᱥᱟᱶᱛᱮᱱ ᱠᱚᱣᱟᱜ ᱥᱮᱨᱮᱧ, ᱞᱟᱞᱢᱳᱦᱚᱱ ᱴᱩᱰᱩᱣᱟᱜ ᱥᱮᱨᱮᱧ, ᱟᱱᱱᱟᱨᱟᱱᱤ ᱦᱮᱢᱵᱨᱚᱢᱟᱜ ᱥᱟᱶᱛᱮᱱ ᱠᱚᱣᱟᱜ ᱥᱮᱨᱮᱧ᱾ ᱟᱨ ᱯᱮ ᱟᱸᱡᱚᱢᱟ ᱥᱟᱱᱛᱟᱲᱤ ᱚᱱᱚᱬᱦᱮ ᱨᱮ ᱱᱟ ᱱᱟᱦᱟᱜ ᱱᱚᱣᱟ ᱥᱟᱛᱟᱢ ᱵᱟᱵᱚᱛ ᱛᱮ ᱜᱟᱞᱢᱟᱨᱟᱣ ᱨᱮᱭᱟᱜ ᱯᱳᱭᱞᱳ ᱦᱟᱹᱴᱤᱧ᱾ ᱱᱚᱣᱟ ᱜᱟᱞᱢᱟᱨᱟᱣ ᱨᱮ ᱥᱮᱞᱮᱫ ᱠᱚ ᱛᱟᱦᱮᱱᱟ ᱢᱚᱦᱟᱫᱮᱵ ᱦᱟᱸᱥᱫᱟ, ᱯᱨᱚᱯᱷᱮᱥᱚᱨ ᱥᱭᱟᱢᱪᱚᱨᱚᱱ ᱦᱮᱢᱵᱨᱚᱢ ᱟᱨ ᱯᱚᱨᱤᱢᱚᱞ ᱦᱮᱢᱵᱨᱚᱢ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤᱦᱚᱨᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱯᱩᱨᱱᱚ ᱪᱚᱱᱫᱨᱚ ᱥᱚᱨᱮᱱᱟ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱪᱷᱚᱵᱤ ᱥᱚᱨᱮᱱ ᱟᱨ ᱢᱚᱱᱤ ᱦᱮᱢᱵᱨᱚᱢ᱾ ᱯᱩᱨᱱᱚ ᱪᱚᱱᱫᱨᱚ ᱥᱚᱨᱮᱱᱟ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱪᱷᱚᱵᱤ ᱥᱚᱨᱮᱱ ᱟᱨ ᱢᱚᱱᱤ ᱦᱮᱢᱵᱽᱨᱚᱢ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾